ᱥᱟᱸᱜᱟᱛ ᱪᱮᱞᱮ ᱟᱨ ᱵᱟᱵᱤᱱ ᱫᱚᱥᱚᱜᱼᱟ᱾ ᱜᱮ ᱥᱟᱱᱟᱢ ᱜᱟᱛᱮ ᱠᱚ, ᱤᱧ ᱜᱮ ᱥᱩᱱᱤᱞ, ᱧᱮᱞᱮᱫ ᱛᱤᱧ ᱯᱟᱣᱟᱨ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱜᱟᱛᱮ ᱠᱚ, ᱤᱧ ᱨᱮᱱ ᱡᱟᱦᱟᱸᱭ ᱯᱷᱨᱮᱱᱰᱥ, ᱤᱧ ᱨᱮᱱ ᱡᱟᱦᱟᱸᱭ ᱵᱷᱤᱭᱩᱣᱟᱨ ᱥᱟᱵᱥᱠᱨᱟᱭᱵᱟᱨ ᱠᱚ, ᱩᱱᱠᱩ ᱠᱚ ᱞᱟᱹᱜᱤᱫ ᱟᱯᱮ ᱛᱷᱟᱢᱵᱱᱮᱞ ᱨᱮ ᱧᱮᱞ ᱠᱟᱫᱟ ᱯᱮ, ᱛᱷᱟᱢᱵᱱᱮᱞ ᱨᱮ ᱡᱟᱦᱟᱸ ᱜᱮ ᱧᱮᱞ ᱠᱟᱫᱟ ᱯᱮ, ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱪᱮᱫᱟᱜ ᱥᱮ ᱯᱷᱤᱨ ᱱᱤᱛᱚᱜ ᱟᱡ ᱞᱟᱭᱤᱵᱷ ᱨᱮ ᱦᱮᱡ ᱠᱟᱛᱮ ᱞᱟᱹᱭ ᱠᱟᱫᱟᱭ ᱡᱮ ᱟᱭᱟᱜ ᱱᱤᱛᱚᱜ ᱚᱠᱟ ᱢᱟᱱᱮ ᱱᱟᱣᱟ ᱮᱞᱵᱟᱢ ᱛᱮᱭᱟᱨᱚᱜ ᱠᱟᱱ ᱛᱟᱭᱟ ᱥᱮ ᱡᱟᱦᱟᱸ ᱚᱠᱟ ᱨᱤᱞᱤᱡᱚᱜ ᱞᱟᱹᱜᱤᱫ᱾ ᱛᱚ ᱟᱯᱮ ᱤᱧᱟᱹᱜ ᱠᱟᱛᱷᱟ ᱯᱟᱹᱛᱭᱟᱹᱜ ᱵᱟᱯᱮ ᱯᱟᱹᱛᱭᱟᱹᱜ ᱵᱟᱝ ᱵᱟᱲᱟᱭ ᱦᱩᱭᱩᱜᱼᱟ, ᱛᱚᱵᱮ ᱟᱭᱟᱜ ᱢᱚᱪᱟ ᱠᱷᱚᱱᱟᱜ ᱜᱮ ᱟᱸᱡᱚᱢ ᱟᱵᱚ᱾ ᱟᱭᱟᱜ ᱢᱚᱪᱟ ᱛᱮᱜᱮ ᱟᱸᱡᱚᱢ ᱞᱮᱠᱷᱟᱱ ᱟᱯᱮ ᱵᱩᱡᱽ ᱫᱟᱲᱮᱭᱟᱜᱼᱟ ᱯᱮ ᱥᱟᱹᱨᱤ ᱠᱟᱱᱟ ᱥᱮ ᱠᱷᱟᱹᱞᱤ ᱠᱟᱱᱟ᱾ ᱥᱟᱸᱜᱟᱛ ᱪᱮᱞᱮ ᱟᱨ ᱵᱟᱵᱤᱱ ᱫᱚᱥᱚᱜᱼᱟ᱾ मेरे को यही वाला बहुत अच्छा आया था। एक्चुअली जो इस सॉन्ग के सिंगर है ना, सिबिल सिकरिया सर, वो आज हमारे शूट लोकेशन पे आए थे हमसे मिलने के लिए, तो तब से मेरे जुबान पे वही गाना आ रहा है, ᱪᱮᱞᱮ ᱥᱟᱸᱜᱟᱛ ᱪᱮᱞᱮ ᱟᱨ ᱵᱟᱵᱤᱱ ᱫᱚᱥᱚᱜᱼᱟ, यही वाला, तो मैं यही गा रही हूँ। मैं स्टोरी में उनका फोटो पोस्ट करूँगी, फोटो डाल दूँगी स्टोरी में, क्योंकि हाँ, हमने सेल्फी वगैरह लिए हैं। उन लिरिक्स भी उनके ही हैं ये, और हमने बहुत बातें की। एक्चुअली मेरा पहला सॉन्ग भी, मतलब पहला नहीं, बहुत टाइम पहले, मे बी 2019 में शायद, वो सॉन्ग, वो वाला, कौन सा सॉन्ग था यार उनका, ᱵᱟᱦᱟ ᱵᱷᱟᱣᱟᱨ ᱞᱮᱠᱟ ᱥᱟᱹᱜᱟᱹᱭ ᱡᱚᱲᱟᱣᱟᱞᱟᱝ, ᱥᱮᱨᱢᱟ ᱤᱯᱤᱞ ᱞᱮᱠᱟ ᱥᱩᱯᱩᱨ ᱛᱟᱦᱮᱱᱟᱞᱟᱝ, ᱛᱤᱥ ᱦᱚᱸ ᱜᱟᱛᱮ ᱵᱟᱞᱟᱝ ᱟᱯᱟᱜ, ᱥᱟᱹᱜᱟᱹᱭ ᱵᱟᱞᱟᱝ ᱛᱚᱯᱟᱜᱟ, ᱥᱟᱹᱜᱟᱹᱭ ᱵᱟᱞᱟᱝ ᱛᱚᱯᱟᱜᱟ᱾ ये सॉन्ग उनका था और वो सॉन्ग बहुत, उसके लिए मेरे को बहुत तारीफ मिली थी। भले ही वो ज़्यादा वायरल और हिट नहीं थी उस टाइम पे, बट हाँ, ऐसा बहुत सबसे सुनने को मिला कि अंजलि, वो सॉन्ग तुम्हारा बहुत अच्छा था। ᱛᱚ ᱯᱷᱨᱮᱱᱰ, ᱟᱯᱮ ᱵᱩᱡᱽ ᱫᱟᱲᱮᱭᱟᱜ ᱠᱟᱱᱟ ᱯᱮ, ᱤᱱᱟᱹ ᱮᱞᱵᱟᱢ ᱨᱮᱱᱟᱜ ᱥᱩᱴ ᱞᱟᱹᱜᱤᱫ ᱡᱟᱥᱴ ᱨᱚᱯᱚᱲ ᱦᱩᱭ ᱠᱟᱱᱟ, ᱛᱚ ᱥᱩᱴᱤᱝ ᱫᱚ ᱟᱹᱣᱨᱤ ᱮᱛᱚᱦᱚᱵᱚᱜᱼᱟ᱾ ᱛᱚ ᱟᱹᱰᱤ ᱡᱚᱞᱫᱤ ᱜᱮ ᱮᱛᱚᱦᱚᱵᱚᱜᱼᱟ, ᱵᱩᱡᱽ ᱫᱟᱲᱮᱭᱟᱜ ᱠᱟᱱ ᱜᱮᱭᱟ ᱯᱮ᱾